ᱥᱟᱱᱟᱢ ᱠᱚ ᱡᱚᱦᱟᱨ᱾ ᱟᱯᱮ ᱠᱚ ᱛᱟᱞᱟᱛᱮ ᱟᱨᱦᱚᱸ ᱱᱟᱣᱟ ᱢᱤᱫᱴᱤᱡ ᱱᱮᱣᱛᱟ ᱜᱤᱨᱟᱹ ᱵᱚᱞ ᱮᱱᱮᱡ ᱨᱮᱭᱟᱜ ᱤᱧ ᱟᱹᱜᱩ ᱠᱟᱛᱮ ᱤᱧ ᱥᱮᱴᱮᱨᱮᱱᱟ᱾ ᱟᱨ ᱱᱚᱣᱟ ᱱᱮᱣᱛᱟ ᱜᱤᱨᱟᱹ ᱥᱟᱠᱟᱢ ᱫᱚ ᱱᱟᱜ ᱦᱩᱭᱩᱜ ᱠᱟᱱᱟ, ᱱᱚᱣᱟ ᱫᱚ ᱠᱩᱥᱢᱤ, ᱟᱨ ᱮᱴ ᱦᱚᱸ ᱠᱩᱥᱢᱤ, ᱯᱳᱥᱴ ᱦᱚᱸ ᱠᱩᱥᱢᱤ᱾ ᱛᱚ ᱵᱷᱟᱭᱟ ᱫᱚ ᱦᱟᱴ ᱵᱟᱫᱽᱲᱟ ᱟᱨ PS ᱫᱚ ᱱᱟᱜ ᱵᱟᱫᱟᱢ ᱯᱟᱦᱟᱲ ᱟᱨ ᱠᱩᱥᱢᱤ ᱵᱞᱚᱠ ᱜᱮ ᱱᱟᱜ ᱯᱟᱲᱟᱜ ᱠᱟᱱᱟ ᱟᱨ ᱵᱷᱚᱸᱡᱽ ᱫᱤᱥᱚᱢ, ᱳᱰᱤᱥᱟ ᱯᱚᱱᱚᱛ᱾ ᱛᱚ ᱵᱚᱭᱦᱟ ᱠᱚ, ᱡᱚᱛᱚ ᱥᱮᱨᱢᱟ ᱞᱮᱠᱟ ᱜᱮᱵᱚ ᱵᱟᱰᱟᱭᱟ ᱰᱤᱥᱮᱢᱵᱚᱨ 15 ᱫᱚ ᱠᱩᱥᱢᱤ ᱯᱷᱩᱴᱵᱚᱞ ᱮᱱᱮᱡ ᱮᱛᱚᱦᱚᱵᱚᱜᱼᱟ᱾ ᱛᱚ ᱱᱮᱥ ᱦᱚᱸ ᱱᱟᱜ ᱱᱚᱜᱼᱚᱭ ᱰᱤᱥᱮᱢᱵᱚᱨ, ᱛᱮᱦᱮᱧ ᱫᱚ 13 ᱰᱤᱥᱮᱢᱵᱚᱨ 2025 ᱥᱚᱱᱤᱵᱟᱨ᱾ ᱛᱚᱵᱮ ᱛᱮᱦᱮᱧ ᱠᱷᱚᱱ ᱜᱮ ᱱᱟᱜ ᱟᱹᱰᱤ ᱠᱩᱨᱩᱢᱩᱴᱩ ᱡᱟᱦᱳᱠ ᱱᱚᱣᱟ ᱠᱩᱥᱢᱤ ᱨᱮ ᱱᱚᱣᱟ ᱜᱚᱰᱟ ᱨᱮᱱᱟᱜ ᱡᱟᱦᱳᱠ ᱴᱮᱱᱴ ᱵᱮᱱᱟᱣ ᱠᱚᱫᱚ ᱪᱟᱹᱞᱩ ᱟᱠᱟᱱᱟ᱾ ᱟᱨ ᱱᱩᱠᱩ ᱴᱮᱱᱴ ᱵᱟᱞᱟ ᱦᱚᱸ ᱱᱟᱜ ᱚᱠᱟ ᱨᱮᱱ, ᱚᱱᱟ ᱦᱚᱸ ᱱᱟᱜ ᱱᱚᱣᱟ ᱵᱞᱚᱜ ᱵᱷᱤᱰᱤᱭᱳ ᱨᱮᱧ ᱟᱹᱜᱩ ᱠᱚᱣᱟ᱾ ᱛᱚᱵᱮ ᱛᱮᱦᱮᱧ ᱡᱟᱦᱟᱸ ᱱᱚᱣᱟ ᱜᱚᱰᱟ ᱱᱟᱜ ᱠᱚ ᱥᱟᱡᱟᱣᱮᱜᱼᱟ, ᱛᱚ ᱚᱱᱟ ᱠᱤᱪᱷᱤ ᱚᱱᱟ ᱵᱷᱤᱰᱤᱭᱳ ᱢᱟᱲᱟᱝ ᱤᱧ ᱫᱮᱠᱷᱟᱣ ᱵᱚᱱᱟ᱾ ᱟᱨ ᱛᱟᱯᱚᱨᱮ ᱡᱟᱦᱟᱸ ᱱᱮᱥᱟᱜ ᱥᱩᱯᱚᱨ ᱠᱷᱚᱱ ᱥᱩᱯᱚᱨ ᱫᱷᱟᱢᱟᱠᱟ ᱠᱷᱮᱞ, ᱡᱟᱦᱟᱸ ᱪᱮ 2025 ᱨᱮᱭᱟᱜ ᱠᱷᱮᱞ ᱠᱟᱱᱟ ᱱᱟᱜ, ᱚᱱᱟ ᱠᱷᱮᱞ ᱫᱚ ᱦᱩᱭᱩᱜ ᱠᱟᱱᱟ 3,70,000 ᱨᱮᱭᱟᱜ ᱠᱷᱮᱞ ᱱᱟᱜ ᱦᱩᱭᱩᱜᱼᱟ᱾ ᱛᱚ ᱚᱱᱟ 3,70,000 ᱨᱮᱭᱟᱜ ᱠᱷᱮᱞ ᱜᱮ ᱱᱟᱜ ᱠᱷᱟᱹᱛᱤᱨ ᱛᱮᱦᱮᱧ ᱱᱚᱣᱟ ᱠᱩᱥᱢᱤ ᱜᱚᱰᱟ ᱨᱮ ᱡᱟᱦᱳᱠ ᱟᱹᱰᱤ ᱱᱟᱯᱟᱭ ᱠᱚ ᱚᱨᱜᱟᱱᱟᱭᱤᱡᱮᱜᱼᱟ᱾ ᱚᱨᱜᱟᱱᱟᱭᱤᱡᱮᱜᱼᱟᱭ ᱪᱟᱥᱟ ᱥᱟᱶᱛᱟ ᱥᱟᱨᱱᱟ ᱠᱞᱚᱵᱽ ᱠᱩᱥᱢᱤ᱾ ᱡᱟᱦᱳᱠ ᱱᱩᱠᱩ ᱠᱚᱲᱟ ᱠᱚᱦᱚᱸ ᱟᱵᱚ ᱥᱟᱨᱦᱟᱣ ᱠᱚᱣᱟ ᱵᱚ, ᱡᱟᱦᱳᱠ ᱟᱵᱚ ᱱᱚᱣᱟ ᱠᱩᱥᱢᱤ ᱵᱞᱚᱠ ᱨᱮ, ᱠᱩᱥᱢᱤ ᱟᱹᱛᱩ ᱨᱮ ᱡᱟᱦᱳᱠ ᱟᱹᱰᱤ ᱱᱟᱯᱟᱭ ᱚᱨᱜᱟᱱᱟᱭᱤᱡᱽ ᱠᱚ ᱠᱚᱨᱟᱣᱮᱜᱼᱟ ᱟᱨ ᱟᱹᱰᱤ ᱪᱮᱨᱦᱟ ᱱᱟᱜ ᱵᱩᱡᱷᱟᱹᱜ ᱠᱟᱱᱟ᱾ ᱟᱨ ᱛᱟᱯᱚᱨᱮ ᱮᱴᱟᱜ ᱠᱚᱨᱮ ᱚᱯᱮᱠᱷᱟ ᱡᱟᱦᱳᱠ ᱱᱚᱰᱮ ᱦᱚᱸ ᱱᱟᱜ ᱡᱟᱦᱟᱸ ᱪᱮ ᱜᱨᱟᱣᱩᱱᱰ ᱠᱚ ᱪᱮ ᱪᱮᱭᱟᱨ ᱠᱚᱨᱮᱱᱟᱜ ᱴᱤᱠᱤᱴ ᱠᱚ ᱡᱟᱦᱳᱠ ᱟᱹᱰᱤ ᱴᱷᱤᱠ ᱦᱤᱥᱟᱹᱵ ᱠᱚ ᱫᱚᱦᱚ ᱟᱠᱟᱜᱼᱟ᱾ ᱛᱚ ᱚᱱᱟ ᱪᱮᱭᱟᱨ ᱨᱮᱫᱚ ᱱᱟᱜ ᱛᱟᱵᱚᱱ 50 ᱴᱟᱠᱟ ᱠᱚ ᱫᱚᱦᱚ ᱟᱠᱟᱜᱼᱟ ᱟᱨ ᱜᱨᱟᱣᱩᱱᱰ ᱨᱮᱫᱚ ᱱᱟᱜ ᱛᱟᱵᱚᱱ 30 ᱴᱟᱠᱟ ᱠᱚ ᱫᱚᱦᱚ ᱟᱠᱟᱜᱼᱟ᱾ ᱛᱚ ᱟᱹᱰᱤᱜᱟᱱ ᱠᱚᱲᱟ ᱠᱚᱯᱮ ᱠᱚᱢᱮᱱᱴᱮᱜᱼᱟ ᱛᱟᱦᱮᱸᱫ, ᱫᱟᱫᱟ ᱠᱩᱥᱢᱤ ᱨᱮᱭᱟᱜ ᱠᱤᱪᱷᱤ ᱵᱞᱚᱜ ᱵᱷᱤᱰᱤᱭᱳ ᱱᱟᱜ ᱟᱲᱟᱜᱽ ᱢᱮ᱾ ᱛᱚᱵᱮ ᱢᱟ ᱵᱟᱹᱵᱩ ᱠᱚᱲᱟ ᱠᱚ ᱥᱟᱱᱟᱢ ᱠᱚᱜᱮ ᱧᱮᱞ ᱯᱮ ᱛᱟᱵᱚᱱ ᱛᱮᱦᱮᱧᱟᱜ ᱱᱚᱣᱟ ᱵᱞᱚᱜ ᱵᱷᱤᱰᱤᱭᱳ ᱛᱮ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ ᱱᱟᱜ᱾ ᱛᱚ ᱟᱹᱰᱤᱜᱟᱱ ᱦᱚᱲ ᱠᱚ ᱢᱮᱱᱮᱫᱼᱟ ᱡᱮ ᱯᱷᱨᱤ ᱛᱮᱜᱮ ᱪᱮ ᱯᱩᱭᱥᱟᱹ ᱛᱮ᱾ ᱛᱚᱵᱮ ᱱᱟᱜ ᱵᱚᱭᱦᱟ ᱠᱚ, ᱱᱚᱣᱟ ᱫᱚ ᱡᱮᱦᱮᱛᱩ ᱞᱟᱠᱷ ᱞᱟᱠᱷ ᱴᱟᱠᱟ ᱨᱮᱭᱟᱜ ᱠᱷᱮᱞ ᱪᱟᱹᱞᱩᱜ ᱠᱟᱱᱟ, ᱛᱚᱵᱮ ᱱᱚᱣᱟ ᱫᱚ ᱱᱟᱜ ᱴᱤᱠᱤᱴ ᱥᱮᱞ ᱜᱮ ᱪᱟᱹᱞᱩᱜᱼᱟ᱾ ᱟᱨ ᱚᱱᱮ ᱴᱤᱠᱤᱴ ᱠᱚᱫᱚ ᱱᱟᱜ ᱤᱧ ᱞᱟᱹᱭᱟᱫ ᱯᱮᱭᱟ ᱛᱟᱵᱚᱱ ᱱᱟᱜ, ᱪᱮᱭᱟᱨ ᱫᱚ ᱱᱟᱜ 50 ᱟᱨ ᱫᱷᱟᱹᱨᱛᱤ ᱟᱭᱳ ᱠᱚᱞᱮ ᱫᱚ ᱱᱟᱜ ᱚᱱᱟ ᱫᱚ 30 ᱴᱟᱠᱟ ᱠᱟᱛᱮᱫ᱾ ᱛᱚᱵᱮ ᱫᱮᱞᱟ ᱵᱚᱱ, ᱟᱨ ᱱᱚᱣᱟ ᱨᱮᱫᱚ ᱱᱟᱜ 32ᱴᱤ ᱴᱤᱢ ᱱᱟᱜ ᱠᱚ ᱫᱚᱦᱚ ᱟᱠᱟᱫ ᱠᱚᱣᱟ᱾ ᱟᱨ ᱮᱱᱴᱨᱤ ᱯᱷᱤ ᱞᱮᱠᱟ ᱛᱮᱦᱚᱸ ᱱᱟᱜ 20,000 ᱥᱩᱢᱩᱝ ᱦᱮᱱᱟᱜᱼᱟ᱾ ᱛᱚᱵᱮ ᱫᱮᱞᱟ ᱵᱚᱱ ᱱᱚᱣᱟ ᱚᱠᱟ ᱦᱤᱞᱳᱜ ᱠᱷᱮᱞ ᱦᱩᱭᱩᱜᱼᱟ, ᱚᱱᱟ ᱵᱚᱭᱦᱟ ᱠᱚ, ᱡᱟᱦᱟᱸ ᱱᱚᱣᱟ ᱠᱩᱥᱢᱤ ᱜᱚᱰᱟ ᱨᱮᱱᱟᱜ ᱵᱚᱞ ᱮᱱᱮᱡ ᱵᱚᱱ ᱧᱮᱞᱟ 15 ᱛᱟᱹᱨᱤᱠᱷ ᱠᱷᱚᱱᱟᱜ, ᱡᱟᱦᱟᱸ ᱚᱱᱟ ᱫᱚ ᱱᱟᱜ ᱟᱫᱷᱟᱨ ᱥᱤᱥᱴᱮᱢ ᱠᱷᱮᱞ ᱦᱩᱭᱩᱜᱼᱟ᱾ 15, 16, 17 ᱫᱚ ᱱᱟᱜ ᱯᱷᱟᱭᱱᱮᱞᱚᱜᱼᱟ᱾ ᱱᱚᱣᱟ ᱫᱚ ᱟᱫᱷᱟᱨ ᱥᱤᱥᱴᱮᱢ ᱯᱷᱩᱴᱵᱚᱞ ᱮᱱᱮᱡ ᱱᱟᱜ ᱯᱷᱟᱭᱱᱮᱞᱚᱜᱼᱟ᱾ ᱟᱨ 18, 19 ᱫᱚ ᱱᱟᱜ, ᱚᱱᱟ ᱫᱚ ᱱᱟᱜ ᱡᱟᱦᱟᱸ ᱥᱩᱯᱚᱨ ᱫᱷᱟᱢᱟᱠᱟ ᱵᱚᱢᱯᱷᱚᱨ ᱠᱷᱮᱞ ᱡᱟᱦᱟᱸ ᱪᱟᱹᱞᱩᱜᱼᱟ, 3,70,000 ᱨᱮᱭᱟᱜ, ᱚᱱᱟ ᱠᱷᱮᱞ ᱱᱟᱜ ᱪᱟᱹᱞᱩᱜᱼᱟ᱾ ᱚᱱᱟ ᱫᱚ 18, 19, 19 ᱫᱚ ᱱᱟᱜ ᱯᱷᱟᱭᱱᱮᱞᱚᱜᱼᱟ᱾ ᱛᱚ ᱢᱟ ᱥᱟᱱᱟᱢ ᱠᱚᱜᱮ ᱵᱟᱲᱟᱭ ᱠᱟᱜ ᱯᱮ, ᱡᱮᱢᱚᱱ 19 ᱛᱟᱹᱨᱤᱠᱷ ᱫᱚ ᱱᱟᱜ ᱟᱹᱰᱤ ᱱᱟᱯᱟᱭ ᱯᱷᱟᱭᱱᱮᱞ ᱜᱮᱢ ᱦᱩᱭᱩᱜᱼᱟ ᱟᱨ ᱡᱚᱛᱚ ᱠᱚᱜᱮ ᱵᱚ ᱥᱮᱴᱮᱨᱚᱜ ᱢᱟ ᱟᱨ ᱡᱚᱛᱚ ᱠᱚᱜᱮ ᱤᱱᱡᱚᱭ ᱵᱚ ᱦᱟᱛᱟᱣ ᱢᱟ᱾ ᱛᱚᱵᱮ ᱵᱚᱭᱦᱟ ᱠᱚ, ᱡᱟᱦᱟᱸ ᱛᱮᱦᱮᱧᱟᱜ ᱱᱚᱣᱟ ᱴᱮᱱᱴ ᱵᱮᱱᱟᱣ ᱪᱟᱹᱞᱩ ᱟᱠᱟᱱᱟ ᱠᱩᱥᱢᱤ ᱨᱮ, ᱱᱚᱣᱟ ᱯᱷᱩᱴᱵᱚᱞ ᱜᱚᱰᱟ ᱨᱮ, ᱡᱟᱦᱳᱠ ᱚᱱᱟ ᱫᱮᱞᱟ ᱛᱚᱵᱮᱧ ᱫᱮᱠᱷᱟᱣ ᱧᱚᱜ ᱟᱵᱚᱱᱟ ᱪᱟᱹᱨᱤᱫᱷᱟᱨ ᱪᱮᱫ ᱞᱮᱠᱟ ᱡᱟᱦᱳᱠ ᱠᱚ ᱵᱮᱱᱟᱣᱮᱫᱼᱟ᱾ ᱟᱨ ᱱᱚᱜᱼᱚ ᱱᱟ ᱜᱟᱹᱰᱤ ᱛᱮᱫᱚ ᱱᱟᱜ ᱛᱟᱵᱚᱱ ᱥᱟᱣᱩᱱᱰ ᱠᱚ ᱨᱮᱱᱟᱜ ᱥᱟᱢᱟᱱ ᱡᱚᱛᱚ ᱱᱟᱜ ᱟᱹᱜᱩ ᱟᱠᱟᱱᱟ ᱟᱨ ᱴᱮᱱᱴ ᱥᱟᱢᱟᱱ ᱠᱚᱦᱚᱸ᱾ ᱟᱨ ᱱᱚᱜᱼᱚ ᱱᱚᱣᱟ ᱡᱟᱦᱟᱸ ᱱᱟᱜ ᱴᱮᱱᱴ ᱵᱚ ᱧᱮᱞᱮᱫᱼᱟ, ᱱᱚᱣᱟ ᱫᱚ ᱠᱞᱚᱵᱽ ᱴᱮᱱᱴ ᱠᱟᱱᱟ ᱱᱟᱜ ᱛᱟᱵᱚᱱ᱾ ᱟᱨ ᱱᱚᱣᱟ ᱫᱷᱟᱨᱮ ᱛᱮ ᱡᱟᱦᱟᱱᱟᱜ ᱵᱚᱱ ᱧᱮᱞᱮᱫᱼᱟ, ᱱᱚᱜᱼᱚᱭ ᱜᱚᱴᱟᱱᱟᱜ ᱠᱷᱩᱱᱴᱤ ᱠᱚᱫᱚ ᱠᱚ ᱵᱤᱫ ᱴᱷᱤᱠ ᱩᱛᱟᱹᱨ ᱟᱠᱟᱜᱼᱟ᱾ ᱡᱟᱦᱟᱸ ᱪᱮ ᱱᱚᱣᱟ ᱫᱚ ᱱᱟᱜ ᱴᱮᱸᱰ, ᱪᱟᱹᱨᱤ ᱨᱟᱣᱩᱱᱰ ᱱᱟᱜ ᱠᱚ ᱴᱮᱸᱰ ᱟᱹᱪᱩᱨᱮᱜᱼᱟ᱾ ᱡᱟᱦᱳᱠ, ᱱᱚᱣᱟ ᱴᱮᱱᱴ ᱠᱚᱦᱚᱸ ᱟᱹᱰᱤ ᱱᱟᱯᱟᱭ ᱠᱚ ᱵᱮᱱᱟᱣ ᱟᱠᱟᱫ ᱱᱟᱜ ᱛᱟᱵᱚᱱ᱾ ᱟᱨ ᱡᱟᱦᱟᱱᱟᱜ ᱵᱚᱱ ᱧᱮᱞᱟ, ᱚᱱᱛᱮ ᱠᱚᱫᱚ ᱴᱮᱱᱴ ᱟᱹᱣᱨᱤ ᱠᱚ ᱵᱮᱱᱟᱣ ᱦᱩᱭ ᱜᱚᱫᱟ ᱛᱟᱵᱚᱱ ᱱᱟᱜ᱾ ᱟᱨ ᱱᱚᱜᱼᱚ ᱱᱟ ᱜᱚᱰᱟ ᱠᱚ ᱡᱟᱦᱟᱸᱧ ᱫᱮᱠᱷᱟᱣ ᱟᱵᱚᱱ ᱠᱟᱱᱟ ᱛᱟᱵᱚᱱ, ᱱᱚᱣᱟ ᱜᱚᱰᱟ ᱠᱚᱫᱚ ᱱᱟᱜ ᱟᱹᱰᱤ ᱱᱟᱯᱟᱭᱟ, ᱟᱹᱰᱤ ᱪᱮᱦᱨᱟ, ᱡᱚᱛᱚ ᱜᱮᱵᱚ ᱠᱩᱥᱤᱭᱟᱜᱼᱟ ᱱᱟᱜ᱾ ᱛᱚᱵᱮ ᱵᱚᱭᱦᱟ ᱠᱚ, ᱱᱚᱣᱟ ᱠᱩᱥᱢᱤ ᱜᱚᱰᱟ ᱨᱮ ᱡᱟᱦᱟᱱᱟᱜ ᱥᱩᱯᱚᱨ ᱠᱷᱚᱱ ᱥᱩᱯᱚᱨ ᱫᱷᱟᱢᱟᱠᱟ ᱠᱷᱮᱞ ᱱᱟᱜ ᱪᱟᱹᱞᱩᱜᱼᱟ, 3,70,000 ᱨᱮᱭᱟᱜ᱾ ᱛᱚ ᱱᱚᱣᱟ ᱠᱷᱟᱹᱛᱤᱨ ᱛᱮ ᱡᱟᱦᱳᱠ ᱴᱮᱱᱴ ᱵᱟᱞᱟ ᱦᱚᱸ ᱱᱟᱜ ᱟᱹᱰᱤ ᱠᱩᱨᱩᱢᱩᱴᱩ ᱜᱮ ᱪᱟᱹᱞᱩ ᱟᱠᱟᱫᱼᱟᱭ, ᱴᱮᱱᱴ ᱪᱟᱹᱨᱤᱫᱷᱟᱨ ᱟᱡ ᱵᱮᱱᱟᱣ ᱠᱚᱢᱯᱞᱤᱴᱟᱭ ᱢᱮᱱᱛᱮ᱾ ᱛᱚ ᱴᱮᱱᱴ ᱵᱟᱞᱟ ᱫᱚ ᱱᱟᱜ ᱚᱠᱟ ᱨᱤᱱᱤᱡ, ᱚᱱᱟ ᱫᱚ ᱱᱟᱜ ᱟᱹᱞᱤᱧ ᱦᱚᱸ ᱵᱟᱹᱞᱤᱧ ᱵᱟᱰᱟᱭᱟ᱾ ᱛᱚ ᱠᱤᱪᱷᱤ ᱟᱡᱟᱜ ᱢᱚᱪᱟ ᱠᱷᱚᱱ ᱜᱮᱵᱚ ᱟᱸᱡᱚᱢᱟ᱾ ᱟᱹᱞᱤᱧ ᱫᱚ ᱱᱟᱦᱟᱜ ᱚᱲᱟᱜ ᱫᱚ ᱠᱮᱥᱚᱨᱜᱟᱹᱰᱤᱭᱟᱹ᱾ ᱟᱫᱚ ᱴᱮᱱᱴ ᱢᱟ ᱱᱟᱦᱟᱜ ᱵᱚᱱ ᱟᱹᱜᱩ ᱟᱠᱟᱫ ᱱᱚᱰᱮ ᱠᱩᱥᱢᱤ ᱵᱚᱞ ᱮᱱᱮᱡ ᱜᱚᱰᱟ᱾ ᱟᱫᱚ ᱚᱱᱟ ᱦᱤᱥᱟᱹᱵ ᱛᱮ ᱟᱹᱰᱤ ᱠᱟᱹᱢᱤ ᱦᱚᱸ ᱟᱹᱰᱤ ᱡᱳᱨᱥᱳᱨ ᱜᱮ ᱪᱟᱹᱞᱩ ᱟᱠᱟᱱᱟ᱾ ᱟᱨ ᱜᱟᱯᱟ ᱱᱟᱦᱟᱜ ᱞᱮ ᱢᱮᱱ ᱦᱚᱪᱚᱭᱮᱫᱼᱟ ᱱᱟᱦᱟᱜ ᱯᱩᱨᱟᱹᱜ ᱞᱟᱹᱜᱤᱫ ᱛᱮ᱾ ᱟᱫᱚ ᱚᱸᱰᱮ ᱠᱷᱚᱱ ᱞᱮ ᱯᱩᱨᱟᱹᱣ ᱫᱟᱲᱮᱭᱟᱜ ᱠᱟᱱᱟ ᱪᱮ ᱵᱟᱝᱜᱮ, ᱢᱮᱭᱟᱝ ᱠᱷᱚᱱ ᱱᱟᱦᱟᱜ ᱵᱚᱞ ᱮᱱᱮᱡ ᱢᱟ ᱦᱮᱱᱟᱜ ᱟᱠᱟᱫᱼᱟ᱾ ᱟᱹᱰᱤ ᱛᱟᱨᱟᱞ ᱵᱟᱥᱟᱞ ᱞᱮ ᱪᱷᱩᱴᱟᱹᱣ ᱟᱠᱟᱱᱟ, ᱱᱚᱣᱟ ᱠᱚᱨᱮ ᱞᱮ ᱫᱚᱦᱚ ᱟᱠᱟᱫᱼᱟ, ᱢᱮᱥᱤᱱ ᱠᱚ ᱵᱟᱞᱮ ᱟᱬᱜᱚ ᱟᱠᱟᱫ ᱜᱮᱭᱟ᱾ ᱟᱨ ᱫᱷᱟᱨᱮ ᱠᱚᱛᱮ ᱦᱚᱸ ᱟᱹᱣᱨᱤ ᱞᱮ ᱯᱩᱨᱟᱹᱣ ᱜᱚᱫᱟ᱾ ᱟᱫᱚ ᱛᱮᱦᱮᱧ ᱪᱮᱫ ᱪᱮᱠᱟᱜ ᱠᱟᱱᱟ ᱱᱟᱦᱟᱜ, ᱪᱟᱸᱫᱚ ᱦᱚᱸᱭ ᱦᱟᱹᱥᱩᱨ ᱤᱫᱤᱜ ᱠᱟᱱᱟ ᱱᱟᱦᱟᱜ᱾ ᱟᱫᱚ ᱞᱮ ᱪᱮᱥᱴᱟ ᱟᱠᱟᱫᱼᱟ ᱱᱟᱦᱟᱜ ᱜᱟᱯᱟ ᱵᱷᱤᱛᱨᱤ, ᱛᱟᱨᱟᱥᱤᱧ ᱵᱷᱤᱛᱨᱤ ᱛᱮ ᱱᱟᱦᱟᱜ ᱞᱮ ᱠᱚᱢᱯᱞᱤᱴ ᱟᱞᱮ ᱪᱟᱦᱟᱣᱮᱫᱼᱟ᱾ ᱦᱳᱭ, ᱤᱱᱟᱹ ᱠᱚᱜᱮ ᱱᱟᱦᱟᱜ᱾ ᱛᱚ ᱵᱚᱭᱦᱟ ᱠᱚ, ᱱᱚᱜᱼᱚᱭ ᱵᱚ ᱟᱸᱡᱚᱢ ᱠᱮᱜᱼᱟ, ᱡᱟᱦᱳᱠ ᱴᱮᱱᱴ ᱢᱟᱹᱞᱤᱠ ᱠᱟᱱᱟᱭ᱾ ᱟᱨ ᱟᱹᱛᱩ ᱢᱟ ᱱᱟᱜ ᱮ ᱞᱟᱹᱭ ᱠᱮᱫ ᱜᱮᱭᱟ, ᱠᱮᱥᱚᱨ ᱜᱟᱹᱰᱭᱟᱹ ᱢᱟᱨᱟᱝ ᱴᱚᱞᱟ ᱱᱟᱜ᱾ ᱡᱟᱦᱮᱨ ᱴᱚᱞᱟ ᱡᱟᱦᱟᱸ ᱵᱚ ᱢᱮᱱᱮᱫᱼᱟ᱾ ᱡᱟᱦᱳᱠ, ᱡᱟᱦᱟᱸᱭ ᱠᱚ ᱡᱩᱫᱤ ᱱᱚᱝᱠᱟ ᱜᱮ ᱱᱟᱜ ᱟᱨᱦᱚᱸ ᱱᱚᱣᱟ ᱴᱮᱱᱴ ᱠᱚ ᱡᱩᱫᱤ ᱤᱫᱤ ᱥᱟᱱᱟ ᱵᱚᱱᱟ ᱟᱨ ᱠᱩᱥᱤᱭᱟᱜᱼᱟ ᱵᱚ, ᱮᱱᱠᱷᱟᱱ ᱱᱩᱭ ᱥᱟᱞᱟᱜ ᱜᱮ ᱱᱟᱜ ᱠᱚᱱᱴᱟᱠᱴ ᱢᱟᱵᱚ᱾ ᱟᱨ ᱠᱚᱱᱴᱟᱠᱴ ᱱᱚᱢᱵᱚᱨ ᱦᱚᱸ ᱱᱟᱜ ᱠᱤᱪᱷᱤ ᱞᱟᱹᱭ ᱛᱟᱨᱟᱭᱟᱭ᱾ ᱱᱚᱢᱵᱚᱨ ᱦᱩᱭᱩᱜ ᱠᱟᱱᱟ 8658519106᱾ ᱛᱚᱵᱮ ᱵᱚᱭᱦᱟ ᱠᱚ, ᱱᱚᱜᱼᱚᱭ ᱟᱸᱡᱚᱢ ᱠᱮᱜᱼᱟ ᱵᱚ ᱟᱡᱟᱜ ᱠᱚᱱᱴᱟᱠᱴ ᱱᱚᱢᱵᱚᱨ᱾ ᱡᱟᱦᱟᱸᱭ ᱠᱚ ᱡᱩᱫᱤ ᱱᱚᱝᱠᱟ ᱜᱮ ᱱᱟᱜ ᱴᱮᱱᱴ ᱠᱚᱵᱚ ᱠᱷᱚᱡᱚᱜᱼᱟ, ᱮᱱᱠᱷᱟᱱ ᱱᱩᱭ ᱥᱟᱞᱟᱜ ᱱᱚᱣᱟ ᱱᱚᱢᱵᱚᱨ ᱛᱮ ᱠᱚᱱᱴᱟᱠᱴ ᱠᱟᱛᱮᱫ ᱴᱮᱱᱴ ᱨᱮᱭᱟᱜ ᱥᱩᱵᱤᱫᱷᱟ ᱵᱚ ᱧᱟᱢ ᱫᱟᱲᱮᱭᱟᱜᱼᱟ᱾ ᱢᱟ ᱛᱚᱵᱮ, ᱟᱨ ᱛᱮᱦᱮᱧᱟᱜ ᱱᱚᱣᱟ ᱵᱞᱚᱜ ᱵᱷᱤᱰᱤᱭᱳ ᱫᱚ ᱱᱟᱜ ᱵᱤᱥᱛᱤ ᱵᱟᱹᱞᱤᱧ ᱡᱤᱞᱤᱧᱮᱜᱼᱟ, ᱱᱚᱰᱮ ᱜᱤᱧ ᱢᱩᱪᱟᱹᱫᱮᱜᱼᱟ᱾ ᱢᱟ ᱢᱩᱪᱟᱹᱫ ᱨᱮ ᱥᱟᱱᱟᱢ ᱠᱚ ᱡᱚᱦᱟᱨ᱾